ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱢᱤᱫᱴᱮᱱ ᱱᱟᱜᱟᱢᱤᱭᱟᱹ ᱢᱟᱦᱟ ᱠᱟᱱᱟ, ᱢᱮᱱᱫᱚ ᱛᱮᱦᱮᱧ ᱫᱚ ᱦᱩᱞ ᱢᱟᱦᱟ ᱠᱟᱱᱟ᱾ ᱛᱮᱦᱮᱧ ᱫᱚ ᱥᱟᱱᱛᱟᱲ ᱵᱤᱫᱽᱨᱳᱦᱚ ᱫᱤᱵᱚᱥ ᱠᱟᱱᱟ, ᱥᱟᱱᱛᱟᱲ ᱦᱩᱞ ᱢᱟᱦᱟ ᱠᱟᱱᱟ᱾ ᱛᱮᱦᱮᱧ ᱞᱮᱠᱟᱱ ᱫᱤᱱ ᱨᱮ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱟᱭᱨᱳ ᱛᱟᱠᱚ ᱤᱝᱨᱮᱡᱽ ᱠᱚᱣᱟᱜ ᱵᱤᱨᱩᱫᱽ ᱨᱮ ᱟᱨ ᱱᱟᱦᱟᱪᱟᱨᱤᱭᱟᱹ ᱢᱚᱦᱟᱡᱚᱱ, ᱥᱩᱛᱠᱚᱨ ᱢᱚᱦᱟᱡᱚᱱ ᱠᱚ ᱵᱤᱨᱩᱫᱽ ᱨᱮ ᱞᱟᱹᱲᱦᱟᱹᱭ ᱠᱚ ᱮᱦᱚᱵ ᱞᱮᱫᱟ, ᱦᱩᱞ ᱠᱚ ᱮᱦᱚᱵ ᱞᱮᱫᱟ᱾ ᱚᱱᱟ ᱠᱷᱟᱹᱛᱤᱨ ᱛᱮᱦᱮᱧ ᱫᱚ ᱟᱵᱚ ᱴᱷᱮᱱ, ᱢᱮᱛᱟᱜ ᱢᱮ, ᱵᱷᱟᱨᱚᱛ ᱫᱤᱥᱚᱢ ᱨᱮᱱᱟᱜ ᱱᱟᱜᱟᱢ ᱨᱮᱱᱟᱜ ᱢᱤᱫᱴᱟᱝ ᱫᱟᱢᱟᱱᱟᱜ ᱢᱟᱦᱟ ᱠᱟᱱᱟ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱲᱦᱟᱹᱭ ᱨᱮ ᱥᱟᱱᱛᱟᱲ ᱦᱩᱞ, ᱥᱟᱱᱛᱟᱲ ᱵᱤᱫᱽᱨᱳᱦᱚ ᱨᱮᱱᱟᱜ ᱮᱱᱮᱢ ᱫᱚ ᱟᱹᱰᱤ ᱦᱟᱢᱟᱞ ᱜᱮᱭᱟ᱾ ᱟᱫᱚ ᱪᱮᱫᱟᱜ ᱦᱩᱭ ᱞᱮᱱᱟ, ᱪᱮᱫ ᱠᱷᱟᱹᱛᱤᱨ ᱦᱩᱭ ᱞᱮᱱᱟ, ᱚᱠᱟᱨᱮ ᱦᱩᱭ ᱞᱮᱱᱟ, ᱛᱤᱥ ᱦᱩᱭ ᱞᱮᱱᱟ ᱱᱚᱣᱟ ᱥᱟᱱᱛᱟᱲ ᱦᱩᱞ, ᱱᱚᱣᱟ ᱤᱫᱤ ᱠᱟᱛᱮᱫ ᱫᱚ ᱡᱚᱛᱚ ᱦᱚᱲ ᱠᱚᱢ ᱵᱮᱥᱤ ᱵᱚᱱ ᱵᱟᱰᱟᱭ ᱜᱮᱭᱟ᱾ ᱟᱨ ᱱᱚᱣᱟ ᱤᱫᱤ ᱠᱟᱛᱮ ᱜᱟᱞᱢᱟᱨᱟᱣ ᱜᱟᱞᱚᱪ ᱦᱩᱭᱩᱜ ᱠᱟᱱ ᱜᱮᱭᱟ᱾ ᱥᱳᱥᱟᱞ ᱢᱤᱰᱤᱭᱟ ᱨᱮᱱᱟᱜ ᱯᱞᱟᱴᱯᱷᱚᱨᱢ ᱠᱚᱨᱮ ᱦᱚᱸ ᱱᱚᱣᱟ ᱤᱫᱤ ᱠᱟᱛᱮ ᱜᱟᱞᱢᱟᱨᱟᱣ ᱵᱚᱱ ᱟᱸᱡᱚᱢᱮᱫ ᱜᱮᱭᱟ᱾ ᱢᱮᱱᱠᱷᱟᱱ ᱛᱮᱦᱮᱧ ᱞᱮᱠᱟᱱ ᱦᱩᱞ ᱢᱟᱦᱟ ᱨᱮ ᱢᱤᱫᱴᱟᱝ ᱵᱷᱤᱱᱟᱹ ᱴᱚᱯᱤᱠ, ᱡᱟᱦᱟᱸ ᱴᱚᱯᱤᱠ ᱤᱫᱤ ᱠᱟᱛᱮ ᱫᱚ ᱟᱹᱰᱤ ᱠᱚᱢ ᱢᱟᱪᱷᱟ ᱵᱚᱱ ᱜᱟᱞᱢᱟᱨᱟᱜ ᱠᱟᱱᱟ, ᱠᱚᱢ ᱢᱟᱪᱷᱟ ᱵᱚᱱ ᱛᱚᱡᱽᱵᱤᱡ ᱮᱫᱟ, ᱚᱱᱠᱟᱱ ᱢᱤᱫᱴᱟᱝ ᱥᱟᱛᱟᱢ ᱤᱫᱤ ᱠᱟᱛᱮ ᱵᱚᱱ ᱜᱟᱞᱢᱟᱨᱟᱣᱟ᱾ ᱧᱮᱞ ᱟᱵᱚᱱ ᱱᱤᱛᱚᱜ ᱫᱚ AI ᱨᱮᱱᱟᱜ ᱢᱤᱫᱴᱟᱝ ᱟᱸᱫᱳᱲ ᱦᱮᱡ ᱟᱠᱟᱱᱟ᱾ AI ᱛᱟᱞᱟᱛᱮ ᱟᱹᱰᱤ ᱞᱮᱠᱟᱱᱟᱜ ᱠᱟᱹᱢᱤ ᱟᱹᱰᱤ ᱥᱚᱞᱦᱮ ᱛᱮ, ᱟᱹᱰᱤ ᱠᱚᱢ ᱚᱠᱛᱮ ᱫᱚ ᱦᱩᱭᱩᱜ ᱠᱟᱱᱟ᱾ ᱟᱫᱚ ᱱᱤᱛᱚᱜ ᱧᱮᱞᱚᱜ ᱠᱟᱱᱟ ᱥᱳᱥᱟᱞ ᱢᱤᱰᱤᱭᱟ ᱨᱮᱱᱟᱜ ᱟᱹᱰᱤ ᱞᱮᱠᱟᱱᱟᱜ ᱯᱞᱟᱴᱯᱷᱚᱨᱢ ᱨᱮ AI ᱛᱟᱞᱟᱛᱮ ᱥᱤᱫᱩ ᱠᱟᱹᱱᱦᱩ ᱢᱩᱨᱢᱩ ᱛᱟᱠᱚᱣᱟᱜ, ᱵᱤᱨ ᱵᱟᱱᱴᱟ ᱠᱚᱣᱟᱜ ᱢᱩᱴᱷᱟᱹᱱ ᱵᱮᱱᱟᱣ ᱦᱩᱭᱩᱜ ᱠᱟᱱᱟ AI ᱛᱟᱞᱟᱛᱮ᱾ AI ᱛᱟᱞᱟᱛᱮ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱠᱚᱣᱟᱜ ᱢᱩᱴᱷᱟᱹᱱ ᱵᱮᱱᱟᱣ ᱫᱟᱵᱚᱱ, ᱥᱴᱤᱠᱟᱨ ᱵᱚᱱ ᱵᱮᱵᱚᱦᱟᱨ ᱫᱟ, ᱚᱱᱟ ᱯᱳᱥᱴᱟᱨ ᱵᱚᱱ ᱵᱮᱵᱚᱦᱟᱨ ᱫᱟ, ᱯᱷᱞᱮᱠᱥ ᱠᱚᱨᱮ ᱵᱚᱱ ᱵᱮᱵᱚᱦᱟᱨ ᱫᱟ᱾ ᱢᱮᱱᱠᱷᱟᱱ ᱪᱤᱠᱟᱹᱜ ᱠᱟᱱᱟ ᱞᱟᱹᱭ ᱛᱟᱵᱚᱱ ᱯᱮᱥᱮ? AI ᱛᱟᱞᱟᱛᱮ ᱱᱚᱜᱼᱚᱭ ᱥᱤᱫᱩ ᱠᱟᱹᱱᱦᱩ ᱢᱩᱨᱢᱩ ᱛᱟᱹᱠᱤᱱᱟᱜ ᱢᱩᱴᱷᱟᱹᱱ ᱥᱮ ᱯᱷᱩᱞᱳ ᱡᱷᱟᱱᱳ ᱢᱩᱨᱢᱩ ᱛᱟᱹᱠᱤᱱᱟᱜ ᱢᱩᱴᱷᱟᱹᱱ ᱵᱚᱱ ᱵᱮᱱᱟᱣ ᱫᱟ AI ᱛᱟᱞᱟᱛᱮ, ᱪᱤᱠᱟᱹᱜ ᱠᱟᱱᱟ? ᱱᱚᱣᱟ ᱛᱟᱞᱟ ᱛᱮᱫᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱛᱟᱠᱚᱣᱟᱜ ᱢᱩᱴᱷᱟᱹᱱ ᱵᱤᱱᱛᱤ ᱨᱤᱡᱚᱜ ᱠᱟᱱᱟ᱾ ᱟᱭᱢᱟ ᱦᱚᱲ ᱡᱟᱦᱟᱸ ᱵᱚᱱ ᱵᱮᱱᱟᱣ ᱮᱫᱟ, ᱚᱱᱟ ᱫᱚ ᱟᱭᱢᱟ ᱞᱮᱠᱟᱱᱟᱜ ᱢᱩᱴᱷᱟᱹᱱ ᱛᱮᱭᱟᱨᱚᱜ ᱠᱟᱱᱟ AI ᱛᱟᱞᱟᱛᱮ᱾ ᱢᱤᱫ ᱞᱮᱠᱟᱱᱟᱜ ᱥᱤᱫᱩ, ᱠᱟᱹᱱᱦᱩ, ᱪᱟᱸᱫᱽ ᱵᱷᱟᱭᱨᱳ ᱛᱟᱠᱚᱣᱟᱜ ᱢᱩᱴᱷᱟᱹᱱ ᱵᱟᱝ ᱵᱮᱱᱟᱜ ᱠᱟᱱᱟ᱾ ᱵᱤᱥᱮᱥ ᱠᱟᱭᱛᱮ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱢᱩᱴᱷᱟᱹᱱ ᱢᱤᱫ ᱞᱮᱠᱟ ᱵᱟᱝ ᱛᱮᱭᱟᱨᱚᱜ ᱠᱟᱱᱟ, AI ᱛᱟᱞᱟᱛᱮ ᱵᱟᱝ ᱡᱮᱱᱟᱨᱮᱴᱚᱜ ᱠᱟᱱᱟ᱾ ᱮᱱᱠᱷᱟᱱ ᱪᱤᱠᱟᱹᱜ ᱠᱟᱱᱟ? ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱟᱭᱢᱟ ᱞᱮᱠᱟ ᱦᱩᱭᱩᱜ ᱠᱟᱱᱟ᱾ ᱞᱟᱹᱭ ᱜᱟᱱᱚᱜᱼᱟ, ᱚᱱᱟ ᱢᱩᱴᱷᱟᱹᱱ ᱨᱮᱱᱟᱜ ᱚᱛᱷᱮᱱᱴᱤᱯᱷᱤᱠᱮᱥᱚᱱ ᱵᱟᱹᱱᱩᱜᱼᱟ᱾ ᱱᱚᱝᱠᱟ ᱱᱚᱣᱟ ᱜᱮ ᱴᱷᱤᱠ ᱦᱩᱭᱩᱜ ᱠᱟᱱᱟ? ᱠᱟᱹᱴᱤᱡ ᱵᱚᱱ ᱩᱭᱦᱟᱹᱨ ᱢᱟᱥᱮ, ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱩᱫᱤ ᱢᱩᱴᱷᱟᱹᱱ AI ᱛᱮᱵᱚᱱ ᱵᱮᱱᱟᱣᱟ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱢᱩᱴᱷᱟᱹᱱ ᱡᱩᱫᱤ AI ᱛᱮᱵᱚᱱ ᱵᱮᱱᱟᱣᱟ, ᱟᱨ ᱟᱹᱰᱤ ᱞᱮᱠᱟᱱᱟᱜ ᱢᱩᱴᱷᱟᱹᱱ ᱦᱩᱭᱩᱜᱼᱟ᱾ ᱟᱪᱪᱷᱟ, ᱱᱚᱣᱟ ᱡᱟᱦᱟᱸᱭ ᱠᱚ ᱨᱚᱵᱤ ᱴᱷᱟᱹᱠᱩᱨ ᱠᱚ ᱠᱩᱥᱤᱭᱟᱭᱟ, ᱱᱮᱛᱟᱡᱤ ᱠᱚ ᱠᱩᱥᱤᱭᱟᱭᱟ, ᱵᱷᱟᱨᱚᱛ ᱫᱤᱥᱚᱢ ᱦᱚᱲ ᱚᱱᱟ ᱴᱷᱤᱠ ᱢᱮᱫ ᱛᱮᱠᱚ ᱧᱮᱞᱟ? ᱴᱷᱤᱠ ᱦᱩᱭᱩᱜᱼᱟ? ᱠᱟᱹᱴᱤᱡ ᱵᱚᱱ ᱩᱭᱦᱟᱹᱨ ᱢᱟᱥᱮ᱾ ᱠᱷᱩᱫᱤᱨᱟᱢ ᱵᱚᱥᱩᱣᱟᱜ ᱢᱩᱴᱷᱟᱹᱱ ᱡᱩᱫᱤ AI ᱛᱮ ᱵᱮᱱᱟᱜᱼᱟ, ᱴᱷᱤᱠ ᱚᱱᱟ ᱢᱩᱴᱷᱟᱹᱱ ᱨᱮᱱᱟᱜ ᱚᱛᱷᱮᱱᱴᱤᱠᱮᱥᱚᱱ ᱴᱷᱤᱠ ᱛᱟᱦᱮᱱᱟ? ᱠᱟᱹᱴᱤᱡ ᱩᱭᱦᱟᱹᱨ ᱢᱟᱵᱚᱱ᱾ ᱚᱱᱟ ᱥᱟᱶᱛᱮ ᱱᱚᱜᱼᱚᱭ ᱡᱮ ᱱᱤᱛᱚᱜ ᱴᱚᱴᱷᱟ ᱠᱮ ᱴᱚᱴᱷᱟ ᱥᱤᱫᱩ ᱠᱟᱹᱱᱦᱩ ᱢᱩᱨᱢᱩ ᱛᱟᱹᱠᱤᱱᱟᱜ ᱥᱴᱮᱪᱩ ᱵᱚᱱ ᱵᱮᱱᱟᱣ ᱦᱚᱪᱚᱭᱮᱫᱟ, ᱢᱩᱨᱛᱤ ᱵᱚᱱ ᱵᱮᱱᱟᱣ ᱦᱚᱪᱚᱭᱮᱫᱟ᱾ ᱛᱚ ᱚᱱᱟ ᱢᱩᱨᱛᱤ ᱥᱴᱮᱪᱩ ᱨᱮ ᱡᱟᱦᱟᱸ ᱥᱤᱫᱩ ᱠᱟᱹᱱᱦᱩ ᱛᱟᱹᱠᱤᱱᱟᱜ ᱡᱟᱦᱟᱸ ᱢᱩᱴᱷᱟᱹᱱ ᱵᱚᱱ ᱧᱮᱞ ᱮᱫᱟ, ᱯᱷᱮᱥᱤᱭᱟᱞ ᱡᱟᱦᱟᱸ ᱮᱯᱤᱭᱟᱨᱮᱱᱥ ᱵᱷᱤᱱᱟᱹ ᱵᱷᱤᱱᱟᱹ, ᱢᱤᱫ ᱞᱮᱠᱟ ᱵᱟᱝ ᱧᱮᱞᱚᱜ ᱠᱟᱱᱟ᱾ ᱞᱟᱹᱭ ᱚᱱᱟ ᱫᱚ ᱢᱩᱨᱛᱤ ᱦᱩᱭᱱᱟ, ᱡᱮᱞᱮᱧ ᱡᱮᱞᱮᱧ ᱩᱵ ᱟᱨ ᱟᱜᱼᱥᱟᱨ ᱥᱟᱵ ᱟᱹᱠᱤᱱ ᱞᱮᱠᱷᱟᱱ ᱜᱮ ᱩᱱᱠᱤᱱ ᱥᱤᱫᱩ ᱠᱟᱹᱱᱦᱩ ᱢᱩᱨᱢᱩ ᱠᱤᱱ ᱦᱩᱭᱱᱟ᱾ ᱟᱵᱚ ᱱᱚᱜᱼᱚ ᱱᱚᱝᱠᱟ ᱢᱤᱫᱴᱟᱝ ᱠᱚᱱᱥᱮᱯᱴ ᱟᱛᱮ ᱩᱱᱠᱤᱱᱟᱜ ᱢᱩᱴᱷᱟᱹᱱ ᱵᱚᱱ ᱵᱮᱱᱟᱣ ᱞᱟᱹᱜᱤᱫᱚᱜ ᱠᱟᱱᱟ, ᱥᱴᱮᱪᱩ ᱵᱚᱱ ᱵᱮᱱᱟᱣ ᱞᱟᱹᱜᱤᱫᱚᱜ ᱠᱟᱱᱟ᱾ ᱤᱭᱩᱱᱤᱯᱷᱚᱨᱢᱤᱴᱤ ᱵᱟᱝ ᱧᱮᱞᱚᱜ ᱠᱟᱱᱟ ᱩᱱᱠᱤᱱᱟᱜ ᱢᱩᱴᱷᱟᱹᱱ ᱨᱮ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱱᱚᱣᱟ ᱫᱚ ᱢᱤᱫᱴᱟᱝ ᱢᱤᱫ ᱠᱟᱱᱟ, ᱟᱵᱚ ᱵᱚᱱ ᱵᱤᱠᱨᱤᱛᱤᱭᱮᱫᱟ, ᱥᱤᱫᱩ ᱠᱟᱹᱱᱦᱩ ᱢᱩᱨᱢᱩ ᱛᱟᱹᱠᱤᱱᱟᱜ ᱢᱩᱴᱷᱟᱹᱱ ᱵᱚᱱ ᱵᱤᱠᱨᱤᱛᱤᱭᱮᱫᱟ᱾ ᱛᱚᱵᱮ ᱢᱤᱫᱴᱟᱝ ᱠᱩᱠᱞᱤ ᱱᱚᱰᱮ ᱡᱟᱱᱟᱢᱚᱜ ᱠᱟᱱᱟ ᱡᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱫᱚ ᱚᱠᱟᱴᱟᱜ ᱵᱚᱱ ᱟᱯᱱᱟᱨᱟ? ᱚᱠᱟᱴᱟᱜ ᱢᱩᱴᱷᱟᱹᱱ ᱠᱟᱱᱟ ᱚᱛᱷᱮᱱᱴᱤᱠᱮᱴᱮᱰ? ᱟᱹᱰᱤ ᱢᱟᱨᱟᱝ ᱠᱩᱠᱞᱤ ᱠᱟᱱᱟ᱾ ᱥᱤᱫᱩ ᱢᱩᱨᱢᱩᱣᱟᱜ ᱢᱩᱴᱷᱟᱹᱱ ᱫᱚ ᱚᱠᱟᱴᱟᱜ ᱵᱚᱱ ᱟᱯᱱᱟᱨᱟ, ᱚᱠᱟᱨᱮ ᱵᱚᱱ ᱮᱠᱥᱮᱯᱴᱟ? ᱩᱱᱤᱭᱟᱜ ᱥᱴᱮᱪᱩ ᱨᱮ, ᱩᱱᱤᱭᱟᱜ ᱪᱤᱛᱟᱹᱨ ᱨᱮ, ᱯᱷᱳᱴᱳ ᱨᱮ, ᱩᱱᱤᱭᱟᱜ ᱤᱢᱮᱡᱽ ᱨᱮ ᱥᱤᱫᱩ ᱢᱩᱨᱢᱩᱣᱟᱜ ᱚᱠᱟᱴᱟᱜ ᱢᱩᱴᱷᱟᱹᱱ ᱵᱚᱱ ᱟᱯᱱᱟᱨᱟ? ᱟᱨ ᱪᱮᱫ ᱟᱹᱰᱤ ᱢᱟᱨᱟᱝ ᱠᱩᱠᱞᱤ ᱠᱟᱱᱟ᱾ ᱥᱤᱫᱩ ᱢᱩᱨᱢᱩᱣᱟᱜ ᱡᱟᱦᱟᱱᱟᱜ ᱚᱱᱠᱟ ᱚᱛᱷᱮᱱᱴᱤᱠᱮᱴᱮᱰ ᱩᱱᱤᱭᱟᱜ ᱤᱢᱮᱡᱽ ᱢᱮᱱᱟᱜ ᱛᱟᱭᱟ, ᱯᱷᱳᱴᱳ ᱢᱮᱱᱟᱜ ᱛᱟᱭᱟ, ᱯᱷᱮᱥ ᱤᱢᱮᱡᱽ ᱢᱮᱱᱟᱜ ᱛᱟᱭᱟ? ᱛᱟᱨ ᱢᱟᱱᱮ ᱛᱩᱱᱠᱷᱤ ᱞᱟᱜᱟᱣ ᱵᱚᱱᱟ᱾ ᱱᱤᱛ ᱦᱟᱹᱵᱤᱡ ᱛᱮ ᱧᱮᱞ ᱟᱠᱟᱱᱟ ᱥᱤᱫᱩ ᱢᱩᱨᱢᱩᱣᱟᱜ ᱢᱤᱫᱴᱟᱝ ᱢᱩᱴᱷᱟᱹᱱ, ᱡᱟᱦᱟᱸ ᱫᱚ ᱱᱟᱜᱟᱢ ᱨᱮᱵᱚᱱ ᱯᱟᱲᱦᱟᱣ ᱟᱠᱟᱫᱟ, ᱱᱟᱜᱟᱢ ᱯᱩᱛᱷᱤ ᱨᱮᱵᱚᱱ ᱧᱮᱞ ᱵᱟᱲᱟ ᱟᱠᱟᱫ ᱜᱮᱭᱟ ᱠᱚᱢ ᱵᱮᱥᱤ ᱟᱭᱢᱟ ᱦᱚᱲ ᱜᱮ᱾ ᱚᱱᱟ ᱫᱚ ᱩᱱ ᱵᱤᱫᱟᱹᱞ ᱨᱮᱱᱟᱜ ᱡᱟᱦᱟᱸ ᱤᱝᱞᱤᱥ ᱢᱮᱜᱟᱡᱤᱱ ᱫᱤ ᱤᱞᱟᱥᱴᱨᱮᱴᱮᱰ ᱞᱚᱱᱰᱚᱱ, ᱫᱤ ᱤᱞᱟᱥᱴᱨᱮᱴᱮᱰ ᱞᱚᱱᱰᱚᱱ ᱨᱮ ᱥᱤᱫᱩ ᱢᱩᱨᱢᱩᱣᱟᱜ ᱢᱤᱫᱴᱟᱝ ᱢᱩᱴᱷᱟᱹᱱ ᱪᱷᱟᱯᱟ ᱞᱮᱱᱟ᱾ ᱯᱷᱩᱞ ᱵᱚᱰᱤ ᱩᱱᱤᱭᱟᱜ ᱢᱤᱫᱴᱟᱝ ᱪᱤᱛᱟᱹᱨ, ᱚᱸᱰᱮ ᱥᱠᱮᱪ ᱪᱷᱟᱯᱟ ᱞᱮᱱᱟ᱾ ᱟᱨ ᱪᱮᱫ ᱱᱚᱣᱟ ᱞᱟᱹᱭ ᱜᱟᱱᱚᱜᱼᱟ, ᱱᱚᱣᱟ ᱫᱚ ᱢᱤᱫᱴᱟᱝ ᱰᱚᱠᱩᱢᱮᱱᱴ ᱨᱮ ᱢᱮᱱᱟᱜᱼᱟ᱾ ᱱᱚᱣᱟ ᱫᱚ ᱢᱤᱫᱴᱟᱝ ᱦᱤᱥᱴᱨᱤᱠᱮᱞ ᱰᱚᱠᱩᱢᱮᱱᱴ ᱨᱮ ᱱᱚᱰᱮ ᱵᱚᱱ ᱧᱟᱢ ᱮᱫᱟ᱾ ᱟᱨ ᱪᱮᱫ ᱱᱚᱣᱟ ᱫᱚ ᱰᱚᱠᱩᱢᱮᱱᱴᱮᱥᱚᱱ ᱠᱟᱱᱟ, ᱰᱚᱠᱩᱢᱮᱱᱴᱮᱰ ᱦᱩᱭ ᱠᱟᱱᱟ᱾ ᱱᱚᱣᱟ ᱫᱚ ᱥᱤᱫᱩ ᱢᱩᱨᱢᱩᱣᱟᱜ ᱢᱩᱴᱷᱟᱹᱱ ᱞᱮᱠᱟᱛᱮ᱾ ᱱᱚᱣᱟ ᱫᱚ ᱢᱤᱫ ᱞᱮᱠᱟ ᱠᱟᱛᱮ ᱞᱟᱹᱭ ᱜᱟᱱᱚᱜᱼᱟ ᱚᱛᱷᱮᱱᱴᱤᱠᱮᱴᱮᱰ ᱠᱟᱱᱟ᱾ ᱟᱨ ᱪᱮᱫ, ᱪᱮᱫᱟᱜ ᱥᱮ ᱱᱚᱣᱟ ᱨᱮᱱᱟᱜ ᱢᱤᱫᱴᱟᱝ ᱨᱩᱴ ᱢᱮᱱᱟᱜᱼᱟ, ᱦᱤᱥᱴᱨᱤᱠᱮᱞ ᱮᱵᱷᱤᱰᱮᱱᱥ ᱠᱟᱱᱟ᱾ ᱟᱫᱚ ᱚᱱᱟ ᱢᱩᱴᱷᱟᱹᱱ ᱜᱮ ᱟᱵᱚ ᱡᱩᱫᱤ ᱟᱵᱚ ᱵᱚᱱ ᱟᱯᱱᱟᱨ ᱫᱟᱲᱮᱭᱟᱜᱼᱟ, ᱚᱱᱟ ᱢᱩᱴᱷᱟᱹᱱ, ᱚᱱᱟ ᱥᱤᱫᱩ ᱢᱩᱨᱢᱩᱣᱟᱜ ᱚᱱᱟ ᱢᱩᱴᱷᱟᱹᱱ ᱟᱫᱚᱞ ᱛᱮᱜᱮ ᱟᱵᱚ ᱫᱚ ᱥᱴᱮᱪᱩ, ᱪᱤᱛᱟᱹᱨ ᱵᱚᱱ ᱵᱮᱱᱟᱣ ᱫᱟᱲᱮᱭᱟᱜᱼᱟ᱾ ᱱᱚᱣᱟ ᱜᱮ ᱡᱚᱛᱷᱟᱛ ᱦᱩᱭ ᱫᱟᱲᱮᱭᱟᱜᱼᱟ᱾ ᱚᱱᱟ ᱫᱚ ᱱᱚᱜᱼᱚ ᱱᱚᱣᱟ, ᱱᱚᱜᱼᱚ ᱱᱤᱭᱟᱹ ᱧᱮᱞ ᱛᱟᱵᱚᱱ ᱯᱮ᱾ ᱥᱤᱫᱩ ᱢᱩᱨᱢᱩᱣᱟᱜ ᱱᱚᱜᱼᱚ ᱱᱚᱣᱟ ᱢᱩᱴᱷᱟᱹᱱ, ᱫᱤ ᱤᱞᱟᱥᱴᱨᱮᱴᱮᱰ ᱞᱚᱱᱰᱚᱱ ᱨᱮ ᱱᱚᱜᱼᱚ ᱱᱚᱣᱟ ᱥᱠᱮᱪ ᱜᱮ ᱪᱷᱟᱯᱟ, ᱱᱚᱜᱼᱚ ᱱᱚᱣᱟ ᱯᱷᱮᱥ ᱜᱮ ᱞᱟᱹᱭ ᱜᱟᱱᱚᱜᱼᱟ ᱚᱛᱷᱮᱱᱴᱤᱠᱮᱴᱮᱰ᱾ ᱟᱨ ᱱᱚᱜᱼᱚ ᱱᱚᱣᱟ ᱯᱷᱮᱥ ᱜᱮ ᱟᱵᱚ ᱫᱚ ᱠᱟᱹᱴᱤᱡ ᱢᱚᱰᱤᱯᱷᱟᱭ ᱠᱟᱛᱮ ᱟᱯᱱᱟᱨ ᱞᱟᱜᱟᱣ ᱵᱚᱱᱟ ᱥᱴᱮᱪᱩ ᱨᱮ, ᱤᱢᱮᱡᱽ ᱨᱮ, ᱯᱷᱳᱴᱳ ᱨᱮ᱾ ᱟᱨ ᱧᱮᱞᱟᱵᱚᱱ ᱡᱟᱦᱟᱸ ᱵᱷᱟᱨᱚᱛ ᱥᱚᱨᱠᱟᱨᱟᱜ ᱡᱟᱦᱟᱸ ᱯᱳᱥᱴᱟᱞ ᱰᱤᱯᱟᱨᱴᱢᱮᱱᱴ ᱠᱚ ᱡᱟᱦᱟᱸ ᱰᱟᱠ ᱴᱤᱠᱤᱴ ᱪᱷᱟᱯᱟ ᱞᱮᱱᱟ, ᱫᱤᱥᱟᱹᱭ ᱢᱟᱵᱚᱱ, ᱵᱷᱟᱨᱚᱛ ᱥᱚᱨᱠᱟᱨᱟᱜ ᱯᱳᱥᱴᱟᱞ ᱰᱤᱯᱟᱨᱴᱢᱮᱱᱴ ᱠᱷᱚᱱ ᱥᱚᱢᱵᱷᱚᱵᱚᱛᱚ 2006 ᱨᱮ ᱰᱟᱠ ᱴᱤᱠᱤᱴ ᱥᱤᱫᱩ ᱢᱩᱨᱢᱩᱣᱟᱜ, ᱠᱟᱹᱱᱦᱩ ᱢᱩᱨᱢᱩᱣᱟᱜ ᱧᱩᱛᱩᱢ ᱛᱮ ᱢᱮᱢᱳᱨᱤᱭᱟᱞ ᱯᱳᱥᱴᱟᱞ ᱥᱴᱮᱢᱯ, ᱯᱳᱥᱴᱟᱞ ᱥᱴᱮᱢᱯ ᱪᱷᱟᱯᱟ ᱞᱮᱱᱟ, ᱚᱱᱟ ᱨᱮ ᱧᱮᱞᱟᱵᱚᱱ ᱱᱚᱜᱼᱚ ᱱᱚᱣᱟ ᱢᱩᱴᱷᱟᱹᱱ ᱜᱮ ᱵᱮᱵᱚᱦᱟᱨ ᱦᱩᱭ ᱠᱟᱱᱟ᱾ ᱥᱤᱫᱩ ᱢᱩᱨᱢᱩ ᱱᱚᱜᱼᱚ ᱱᱚᱣᱟ ᱢᱩᱴᱷᱟᱹᱱ ᱵᱮᱵᱚᱦᱟᱨ ᱦᱩᱭ ᱠᱟᱱᱟ ᱚᱸᱰᱮ᱾ ᱟᱨ ᱵᱚᱱ ᱫᱤᱥᱟᱹᱭ ᱢᱟ, ᱯᱚᱥᱪᱤᱢ ᱵᱚᱝᱜᱚ ᱥᱚᱨᱠᱟᱨ, ᱩᱱ ᱵᱤᱫᱟᱹᱞ ᱨᱮᱱ ᱵᱟᱢᱯᱷᱨᱚᱱᱴ ᱥᱚᱨᱠᱟᱨ, ᱯᱚᱥᱪᱤᱢ ᱵᱚᱝᱜᱚ ᱥᱚᱨᱠᱟᱨ, 2005 ᱨᱮ, ᱥᱚᱢᱵᱷᱚᱵᱚᱛᱚ 2005 ᱨᱮ, ᱥᱟᱱᱛᱟᱲ ᱦᱩᱞ ᱨᱮᱱᱟᱜ 150 ᱥᱮᱨᱢᱟ ᱯᱩᱨᱟᱹᱣ ᱠᱚ ᱢᱟᱱᱟᱣ ᱞᱮᱫᱟ᱾ ᱩᱱ ᱚᱠᱛᱮ ᱯᱚᱥᱪᱤᱢ ᱵᱚᱝᱜᱚ ᱥᱚᱨᱠᱟᱨᱟᱜ ᱯᱚᱪᱷᱤᱢ ᱵᱟᱝᱞᱟ ᱯᱚᱛᱨᱤᱠᱟ ᱨᱮ ᱚᱱᱟ ᱨᱮᱱᱟᱜ ᱢᱤᱫᱴᱟᱝ ᱥᱟᱱᱛᱟᱲ ᱵᱤᱫᱽᱫᱨᱳᱦᱚ, ᱥᱟᱱᱛᱟᱲ ᱵᱤᱫᱽᱫᱨᱳᱦᱚ, ᱥᱟᱱᱛᱟᱲ ᱦᱩᱞ ᱞᱮᱠᱷᱟ ᱠᱚ ᱪᱷᱟᱯᱟ ᱞᱮᱫᱟ᱾ ᱚᱱᱟ ᱨᱮᱦᱚᱸ ᱧᱮᱞᱟᱵᱚᱱ ᱱᱚᱜᱼᱚ ᱱᱚᱣᱟ ᱪᱤᱛᱟᱹᱨ ᱜᱮ, ᱥᱤᱫᱩ ᱢᱩᱨᱢᱩ ᱱᱚᱣᱟ ᱪᱤᱛᱟᱹᱨ ᱜᱮ ᱵᱮᱵᱚᱦᱟᱨ ᱦᱩᱭ ᱠᱟᱱᱟ᱾ ᱩᱱᱠᱩ ᱠᱚ ᱵᱟᱰᱟᱭᱟ ᱡᱮ ᱱᱚᱣᱟ ᱪᱤᱛᱟᱹᱨ ᱜᱮ, ᱥᱤᱫᱩ ᱢᱩᱨᱢᱩ ᱱᱚᱣᱟ ᱢᱩᱴᱷᱟᱹᱱ ᱜᱮ ᱚᱛᱷᱮᱱᱴᱤᱠᱮᱴᱮᱰ ᱠᱟᱱᱟ, ᱰᱚᱠᱩᱢᱮᱱᱴᱮᱰ ᱠᱟᱱᱟ᱾ ᱱᱚᱜᱼᱚᱭ, ᱱᱚᱜᱼᱚ ᱱᱚᱣᱟ ᱵᱚᱱ ᱧᱮᱞ ᱟᱠᱟᱫᱟ, ᱥᱤᱫᱩ ᱢᱩᱨᱢᱩᱣᱟᱜ ᱱᱚᱜᱼᱚ ᱱᱚᱣᱟ ᱪᱤᱛᱟᱹᱨ, ᱱᱚᱜᱼᱚ ᱱᱚᱣᱟ ᱯᱷᱤᱜᱟᱨ ᱜᱮ, ᱥᱤᱫᱩ ᱢᱩᱨᱢᱩᱣᱟᱜ ᱱᱚᱣᱟ ᱯᱷᱮᱥᱤᱭᱟᱞ ᱮᱠᱥᱯᱨᱮᱥᱚᱱ, ᱱᱚᱣᱟ ᱵᱚᱰᱤ ᱞᱮᱝᱜᱩᱭᱮᱡᱽ, ᱯᱷᱩᱞ ᱵᱚᱰᱤ, ᱱᱚᱣᱟ ᱜᱮ ᱫᱤ ᱤᱞᱟᱥᱴᱨᱮᱴᱮᱰ ᱞᱚᱱᱰᱚᱱ ᱨᱮ ᱢᱮᱱᱟᱜᱼᱟ᱾ ᱱᱚᱜᱼᱚ ᱱᱚᱣᱟ ᱥᱴᱟᱭᱤᱞ ᱜᱮ ᱟᱨ ᱪᱮᱫ᱾ ᱟᱫᱚ ᱱᱚᱜᱼᱚ ᱱᱚᱣᱟ ᱜᱮ ᱤᱧᱟᱹᱜ ᱵᱩᱡᱽ ᱛᱮ, ᱡᱮ ᱱᱚᱜᱼᱚ ᱱᱚᱣᱟ ᱢᱩᱴᱷᱟᱹᱱ ᱜᱮ ᱡᱩᱫᱤ ᱵᱮᱵᱚᱦᱟᱨ ᱞᱮᱱᱠᱷᱟᱱ ᱱᱟᱯᱟᱭᱚᱜᱼᱟ᱾ ᱢᱮᱱᱠᱷᱟᱱ ᱠᱟᱹᱱᱩ ᱢᱩᱨᱢᱩᱣᱟᱜ ᱛᱚ ᱵᱟᱝ ᱧᱟᱢ ᱠᱟᱱᱟ᱾ ᱟᱫᱚ ᱠᱟᱹᱱᱩ ᱢᱩᱨᱢᱩᱣᱟᱜ ᱫᱚ ᱪᱤᱠᱟᱹᱭ ᱫᱟᱵᱚᱱ? ᱥᱤᱫᱩ ᱢᱩᱨᱢᱩᱣᱟᱜ ᱱᱚᱜᱼᱚ ᱱᱚᱣᱟ ᱢᱩᱴᱷᱟᱹᱱ ᱧᱮᱞ ᱠᱟᱛᱮ ᱜᱮ ᱠᱟᱹᱴᱤᱡ ᱢᱚᱰᱤᱯᱷᱟᱭ ᱠᱟᱛᱮ ᱠᱟᱹᱱᱩ ᱢᱩᱨᱢᱩᱣᱟᱜ ᱢᱩᱴᱷᱟᱹᱱ ᱵᱚᱱ ᱵᱮᱱᱟᱣ ᱫᱟᱲᱮᱭᱟᱜᱼᱟ᱾ ᱟᱨ ᱱᱚᱣᱟ ᱜᱮ ᱡᱚᱛᱚ ᱴᱚᱴᱷᱟ ᱨᱮ, ᱡᱟᱦᱟᱸ ᱴᱚᱴᱷᱟ ᱨᱮᱜᱮ ᱟᱵᱚ ᱫᱚ ᱥᱤᱫᱩ ᱠᱟᱹᱱᱩ ᱢᱩᱨᱢᱩᱣᱟᱜ ᱛᱟᱹᱠᱤᱱᱟᱜ ᱥᱴᱮᱪᱩ ᱢᱩᱨᱛᱤ ᱵᱚᱱ ᱵᱮᱱᱟᱣᱟ, ᱱᱚᱜᱼᱚ ᱱᱚᱣᱟ ᱢᱩᱴᱷᱟᱹᱱ ᱵᱚᱱ ᱯᱷᱚᱞᱳᱭ ᱢᱟ᱾ ᱮᱱᱠᱷᱟᱱ ᱜᱮ ᱢᱤᱫᱴᱟᱝ ᱤᱭᱩᱱᱤᱯᱷᱚᱨᱢᱤᱴᱤ ᱛᱟᱦᱮᱱᱟ, ᱢᱟᱹᱱ ᱵᱚᱱ ᱮᱢᱟ, ᱱᱚᱣᱟᱛᱮ ᱢᱤᱫᱴᱟᱝ ᱢᱟᱹᱱ ᱮᱢᱚᱜ ᱦᱩᱭᱩᱜᱼᱟ᱾ ᱵᱟᱝᱠᱷᱟᱱ ᱫᱚ ᱵᱤᱠᱨᱤᱛᱤ ᱤᱫᱤᱭᱟᱵᱚᱱ᱾ ᱥᱤᱫᱩ ᱢᱩᱨᱢᱩ, ᱠᱟᱹᱱᱩ ᱢᱩᱨᱢᱩ, ᱱᱩᱠᱤᱱ ᱵᱤᱨ ᱵᱟᱱᱴᱟ ᱛᱟᱹᱠᱤᱱᱟᱜ ᱢᱩᱴᱷᱟᱹᱱ ᱵᱚᱱ ᱵᱤᱠᱨᱤᱛᱤ ᱤᱫᱤᱭᱟ᱾ ᱱᱤᱛᱚᱜ ᱡᱟᱦᱟᱸ ᱞᱮᱠᱟ ᱵᱚᱱ ᱧᱮᱞ ᱮᱫᱟ, AI ᱛᱟᱞᱟᱛᱮ ᱡᱟᱦᱟᱸ ᱥᱤᱫᱩ ᱠᱟᱹᱱᱩ ᱢᱩᱨᱢᱩ ᱛᱟᱹᱠᱤᱱᱟᱜ ᱡᱟᱦᱟᱸ ᱢᱩᱴᱷᱟᱹᱱ ᱡᱮᱱᱟᱨᱮᱴᱮᱰᱚᱜ ᱠᱟᱱᱟ, ᱟᱨ ᱪᱮᱫ ᱚᱴᱳ ᱡᱮᱱᱟᱨᱮᱴᱮᱰᱚᱜ ᱠᱟᱱᱟ AI ᱛᱟᱞᱟᱛᱮ, ᱮᱠᱫᱚᱢ ᱚᱱᱟ ᱨᱮᱱᱟᱜ ᱠᱳᱱᱳ ᱤᱭᱟᱹ ᱜᱮ ᱵᱟᱹᱱᱩᱜᱼᱟ᱾ ᱟᱨ ᱪᱮᱫ ᱢᱤᱫᱴᱟᱝ ᱮᱠᱫᱚᱢ ᱯᱤᱭᱳᱨᱞᱤ ᱟᱨᱴᱤᱯᱷᱤᱥᱤᱭᱟᱞ ᱚᱱᱟ ᱫᱚ᱾ ᱛᱚ ᱱᱚᱣᱟ ᱠᱟᱹᱴᱤᱡ ᱦᱩᱫᱤᱥ ᱫᱚᱨᱠᱟᱨ ᱠᱟᱱ ᱛᱟᱵᱚᱱᱟ᱾ ᱛᱮᱦᱮᱧ ᱞᱮᱠᱟᱱ ᱦᱩᱞ ᱢᱟᱦᱟ ᱫᱤᱱ ᱨᱮ, ᱛᱮᱦᱮᱧ ᱞᱮᱠᱟᱱ ᱥᱟᱱᱛᱟᱲ ᱦᱩᱞ ᱩᱭᱦᱟᱹᱨ ᱢᱟᱦᱟ ᱨᱮ, ᱛᱮᱦᱮᱧ ᱞᱮᱠᱟᱱ ᱵᱤᱨ ᱵᱟᱱᱴᱟ ᱠᱚᱣᱟᱜ ᱮᱱᱮᱢ ᱞᱟᱹᱲᱦᱟᱹᱭ ᱩᱭᱦᱟᱹᱨ ᱢᱟᱦᱟ ᱨᱮ ᱱᱚᱜᱼᱚ ᱱᱚᱣᱟ ᱦᱚᱸ ᱩᱭᱦᱟᱹᱨ ᱞᱟᱜᱟᱣ ᱵᱚᱱᱟ ᱡᱮ ᱩᱱᱠᱤᱱᱟᱜ ᱢᱩᱴᱷᱟᱹᱱ ᱵᱮᱵᱚᱦᱟᱨ ᱫᱚ ᱡᱚᱛᱷᱟᱛ ᱦᱚᱨᱟᱛᱮ ᱟᱵᱚ ᱫᱚ ᱵᱮᱵᱚᱦᱟᱨ ᱫᱚᱨᱠᱟᱨ ᱠᱟᱱ ᱛᱟᱵᱚᱱᱟ᱾ ᱛᱚᱵᱮ ᱜᱮ ᱩᱱᱠᱤᱱᱟᱜ ᱢᱟᱹᱱ ᱮᱢᱚᱜ ᱡᱚᱛᱷᱟᱛ ᱦᱩᱭᱩᱜ ᱛᱟᱵᱚᱱᱟ᱾ ᱟᱥᱚᱜ ᱠᱟᱹᱱᱟᱹᱧ ᱱᱚᱣᱟ ᱥᱟᱛᱟᱢ ᱩᱱᱟᱹᱜ ᱵᱟᱝ ᱜᱟᱞᱢᱟᱨᱟᱜ ᱠᱟᱱ ᱛᱟᱵᱚᱱᱟ, ᱵᱟᱝ ᱪᱚᱨᱪᱟᱜ ᱠᱟᱱ ᱛᱟᱵᱚᱱᱟ᱾ ᱚᱱᱟ ᱦᱚᱛᱮ ᱛᱮᱦᱮᱧ ᱞᱮᱠᱟᱱ ᱦᱩᱞ ᱢᱟᱦᱟ ᱨᱮ ᱱᱚᱣᱟᱧ ᱜᱟᱞᱢᱟᱨᱟᱣ ᱠᱮᱫ ᱛᱟᱵᱚᱱᱟ᱾ ᱟᱨ ᱟᱵᱚᱨᱮᱱ ᱡᱟᱦᱟᱸᱭ ᱠᱚ ᱱᱟᱜᱟᱢ ᱠᱚ ᱪᱚᱨᱪᱟᱭᱮᱫ ᱛᱟᱵᱚᱱᱟ, ᱡᱟᱦᱟᱸᱭ ᱠᱚ ᱤᱛᱤᱦᱟᱥᱵᱤᱫ ᱢᱮᱱᱟᱜ ᱠᱚ ᱛᱟᱵᱚᱱᱟ, ᱤᱛᱤᱦᱟᱥ ᱥᱟᱛᱟᱢ ᱤᱫᱤ ᱠᱟᱛᱮ ᱠᱚ ᱪᱚᱨᱪᱟᱭᱮᱫ ᱛᱟᱵᱚᱱᱟ, ᱢᱟᱪᱮᱫ ᱠᱟᱱᱟ ᱠᱚ, ᱯᱨᱚᱯᱷᱮᱥᱟᱨ ᱠᱟᱱᱟ ᱠᱚ, ᱱᱚᱣᱟ ᱤᱫᱤ ᱠᱟᱛᱮ ᱠᱚ ᱜᱟᱱᱰᱚᱱ ᱛᱟᱵᱚᱱ ᱢᱟ, ᱩᱭᱦᱟᱹᱨ ᱢᱟᱠᱚ᱾ ᱱᱚᱣᱟ ᱤᱫᱤ ᱠᱟᱛᱮ ᱟᱵᱚ ᱢᱤᱫᱴᱮᱱ ᱮᱣᱟᱨᱱᱮᱥ ᱛᱮᱭᱟᱨᱚᱜ ᱢᱟ ᱟᱵᱚ ᱛᱟᱞᱟᱨᱮ, ᱮᱱᱠᱷᱟᱱ ᱫᱚ ᱟᱹᱰᱤ ᱱᱟᱯᱟᱭ ᱦᱩᱭᱩᱜᱼᱟ᱾ ᱢᱟ ᱮᱱᱠᱷᱟᱱ ᱛᱮᱦᱮᱧ ᱞᱮᱠᱟᱱ ᱦᱩᱞ ᱢᱟᱦᱟ ᱨᱮ ᱵᱤᱨ ᱵᱟᱱᱴᱟ ᱥᱤᱫᱩ ᱠᱟᱹᱱᱦᱩ ᱢᱩᱨᱢᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱛᱟᱠᱚ ᱵᱚᱱ ᱩᱭᱦᱟᱹᱨ ᱠᱚᱢᱟ, ᱥᱟᱢ ᱯᱟᱨᱜᱟᱱᱟ ᱛᱟᱠᱚ ᱵᱚᱱ ᱩᱭᱦᱟᱹᱨ ᱠᱚᱢᱟ, ᱜᱟᱹᱨᱩᱣᱟᱹ ᱢᱟᱹᱡᱷᱤ ᱛᱟᱠᱚ ᱵᱚᱱ ᱩᱭᱦᱟᱹᱨ ᱠᱚᱢᱟ, ᱰᱚᱢᱟᱱ ᱢᱟᱹᱡᱷᱤ ᱛᱟᱠᱚ ᱵᱚᱱ ᱩᱭᱦᱟᱹᱨ ᱠᱚᱢᱟ, ᱟᱨ ᱥᱟᱭ ᱥᱟᱭ ᱡᱟᱦᱟᱸᱭ ᱟᱵᱚᱨᱮᱱ ᱟᱹᱫᱤᱵᱟᱹᱥᱤ ᱠᱚ, ᱥᱟᱱᱛᱟᱲ ᱠᱚ ᱢᱟᱭᱟᱝ ᱠᱚ ᱜᱚᱦᱟ ᱞᱮᱫᱟ, ᱡᱚᱛᱚ ᱠᱚᱵᱚᱱ ᱩᱭᱦᱟᱹᱨ ᱠᱚᱢᱟ᱾ ᱟᱨ ᱩᱱᱠᱩᱣᱟᱜ ᱞᱟᱹᱲᱦᱟᱹᱭ ᱨᱮᱱᱟᱜ ᱡᱟᱦᱟᱸ ᱡᱚᱥ ᱛᱟᱦᱮᱸ ᱠᱟᱱᱟ, ᱚᱱᱟ ᱡᱚᱥ ᱵᱚᱱ ᱟᱯᱱᱟᱨ ᱢᱟ᱾ ᱱᱤᱛ ᱦᱚᱸ ᱦᱩᱞ ᱫᱚ ᱵᱟᱝ ᱪᱟᱵᱟᱣ ᱟᱠᱟᱱᱟ, ᱱᱤᱛ ᱦᱚᱸ ᱦᱩᱞ ᱫᱚ ᱞᱮᱛᱟᱲ ᱜᱮ ᱢᱮᱱᱟᱜᱼᱟ᱾ ᱟᱵᱚ ᱛᱟᱞᱟ ᱠᱷᱚᱱ ᱜᱮ ᱟᱨᱦᱚᱸ ᱥᱟᱭ ᱥᱟᱭ ᱥᱟᱜᱟᱞ ᱥᱟᱜᱟᱞ ᱥᱤᱫᱩ ᱠᱟᱹᱱᱦᱩ, ᱪᱟᱸᱫᱽ ᱵᱷᱟᱭᱨᱳ ᱢᱩᱨᱢᱩ ᱡᱟᱱᱟᱢᱚᱜ ᱦᱩᱭᱩᱜ ᱛᱟᱵᱚᱱᱟ᱾ ᱢᱟ ᱮᱱᱠᱷᱟᱱ ᱡᱚᱛᱚ ᱠᱚ ᱱᱟᱯᱟᱭ ᱛᱟᱦᱮᱱ ᱛᱟᱵᱚᱱ ᱯᱮ᱾ ᱡᱚᱛᱚ ᱠᱚ ᱡᱚᱦᱟᱨ ᱜᱮ᱾